ᱜᱟᱭᱤᱥ, ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱦᱚᱸᱜᱼᱚ ᱱᱚᱝᱠᱟ ᱥᱮᱛᱟᱜ ᱥᱮᱛᱟᱜ ᱵᱮᱨᱮᱫ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ, ᱵᱟᱹᱦᱩ ᱛᱟᱹᱞᱤᱧ ᱢᱟᱱᱮ ᱚᱲᱟᱜ ᱠᱷᱚᱱ ᱞᱤᱧ ᱩᱰᱩᱠ ᱪᱟᱞᱟᱜ ᱠᱟᱱᱟ᱾ ᱟᱨ ᱩᱰᱩᱠ ᱪᱟᱞᱟᱣ ᱵᱚᱞᱛᱮ ᱱᱤᱛᱚᱜ ᱫᱚ ᱦᱩᱲᱩ ᱨᱚᱦᱚᱭ ᱞᱮ ᱪᱟᱞᱟᱜ ᱠᱟᱱᱟ᱾ ᱛᱚ ᱚᱱᱟ ᱨᱮᱭᱟᱜ ᱜᱮ ᱛᱮᱦᱮᱧ ᱠᱚᱱᱴᱤᱱᱤᱭᱩ ᱵᱞᱚᱜ ᱯᱮ ᱧᱮᱞ ᱛᱟᱵᱚᱱᱟ᱾ ᱟᱨ ᱴᱷᱤᱠ ᱜᱮᱭᱟ, ᱛᱚᱵᱚᱱ ᱩᱰᱩᱠᱚᱜ ᱠᱟᱱᱟ ᱟᱨ ᱥᱟᱭᱠᱮᱞ ᱛᱮᱞᱤᱧ ᱪᱟᱞᱟᱜᱼᱟ ᱵᱟᱹᱦᱩ ᱛᱟᱹᱞᱤᱧ ᱫᱚ᱾ ᱛᱚ ᱠᱚᱱᱴᱤᱱᱤᱭᱩ ᱧᱮᱞ ᱛᱟᱵᱚᱱ ᱯᱮ᱾ ᱟᱨ ᱦᱚᱸᱜᱼᱚ ᱱᱚᱝᱠᱟ ᱞᱮᱰᱤᱥ ᱥᱟᱭᱠᱮᱞ ᱠᱟᱱ ᱛᱟᱹᱞᱤᱧᱟ᱾ ᱟᱨ ᱱᱤᱛᱚᱜ ᱫᱚ ᱵᱟᱹᱦᱩ ᱫᱚ ᱦᱟᱹᱱᱤ ᱛᱟᱭᱱᱚᱢ ᱨᱮ ᱫᱮᱡ ᱠᱟᱱᱟᱭ ᱟᱨ ᱤᱧ ᱫᱚᱧ ᱪᱟᱹᱞᱩᱭᱮᱫ ᱛᱟᱵᱚᱱᱟ ᱥᱟᱭᱠᱮᱞ᱾ ᱛᱚ ᱴᱷᱤᱠ ᱜᱮᱭᱟ, ᱜᱟᱹᱪᱷᱤ ᱠᱚ ᱛᱩᱫ ᱦᱩᱭᱩᱜᱼᱟ ᱪᱟᱞᱟᱣ ᱥᱟᱶᱛᱮ᱾ ᱛᱚ ᱯᱳᱸᱪᱷᱟᱣ ᱞᱮᱱ ᱜᱮᱞᱤᱧ ᱞᱟᱦᱟᱨᱮ, ᱛᱟᱨᱯᱚᱨᱮ ᱯᱳᱸᱪᱷᱟᱣ ᱵᱟᱲᱟ ᱠᱟᱛᱮ ᱱᱟᱦᱟᱜ ᱟᱨᱦᱚᱸ ᱞᱟᱦᱟ ᱥᱮᱫ ᱵᱷᱤᱰᱤᱭᱳ ᱧᱮᱞ ᱦᱚᱪᱚ ᱯᱮᱭᱟ᱾ ᱛᱚ ᱱᱚᱝᱠᱟ ᱵᱟᱹᱦᱩ ᱯᱮ ᱧᱮᱞᱮ ᱠᱟᱱᱟ, ᱢᱚᱴᱨᱟ ᱠᱚᱭ ᱥᱟᱵ ᱠᱟᱫᱟ᱾ ᱨᱮᱭᱟᱲ ᱠᱟᱱᱟ, ᱞᱩᱛᱩᱨ ᱯᱚᱛᱟᱣ ᱮᱥᱮᱫ᱾ ᱛᱤᱨᱮ ᱴᱤᱯᱤᱱ ᱫᱟᱠᱟ, ᱫᱟᱹᱵᱤ ᱨᱮ ᱛᱟᱢ ᱫᱚ ᱜᱟᱢᱪᱷᱟ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱧᱮᱞ ᱛᱟᱵᱚᱱ ᱯᱮ ᱵᱞᱚᱜ᱾ ᱛᱚ ᱜᱟᱭᱤᱥ, ᱱᱚᱜᱼᱚ ᱱᱚᱝᱠᱟ ᱜᱟᱹᱪᱷᱤ ᱛᱩᱫ ᱞᱮ ᱫᱷᱩᱨᱟᱹᱣ ᱮᱱᱟ᱾ ᱱᱚᱜᱼᱚ ᱱᱚᱝᱠᱟ ᱡᱚᱛᱚ ᱦᱚᱲ ᱠᱚ ᱦᱮᱡ ᱮᱱᱟ, ᱟᱞᱮ ᱨᱮᱱ ᱟᱴ ᱡᱚᱱ ᱴᱤᱢ ᱢᱮᱱᱟᱜ ᱠᱚᱣᱟ᱾ ᱛᱚ ᱜᱟᱹᱪᱷᱤ ᱞᱮ ᱛᱩᱫ ᱵᱟᱲᱟ ᱠᱟᱜ ᱞᱮᱜᱮ, ᱱᱚᱜᱼᱚ ᱱᱚᱝᱠᱟ ᱜᱟᱹᱪᱷᱤ ᱞᱮ ᱛᱩᱫ ᱠᱟᱫᱟ ᱦᱚᱞᱟᱱᱚᱜ᱾ ᱛᱚ ᱱᱤᱭᱟᱹ ᱠᱚᱞᱮ ᱤᱫᱤᱭᱟ ᱟᱨ ᱨᱚᱦᱚᱭᱟᱞᱮ᱾ ᱟᱵᱚ ᱫᱚ ᱦᱟᱹᱱᱤ ᱚᱸᱰᱮ ᱢᱚᱧᱡᱚᱞᱤ᱾ ᱛᱚ ᱜᱟᱭᱤᱥ, ᱴᱷᱤᱠ ᱜᱮᱭᱟ, ᱛᱚ ᱨᱚᱦᱚᱭ ᱞᱮ ᱫᱷᱩᱨᱟᱹᱣ ᱞᱮᱱᱜᱮ ᱤᱫᱤ ᱠᱟᱛᱮ ᱜᱟᱹᱪᱷᱤ᱾ ᱯᱮ ᱧᱮᱞᱤᱧ ᱠᱟᱱᱟ, ᱤᱧ ᱮᱥᱠᱟᱨ ᱜᱟᱹᱪᱷᱤ ᱛᱩᱫ ᱠᱚ ᱫᱚᱦᱚ ᱦᱚᱴᱚ ᱠᱟᱣ ᱠᱟᱹᱫᱤᱧᱟ ᱟᱨ ᱟᱠᱚ ᱫᱚ ᱢᱟᱱᱮ ᱦᱩᱲᱩ ᱨᱚᱦᱚᱭ ᱠᱚ ᱪᱟᱞᱟᱣ ᱠᱟᱱᱟ᱾ ᱟᱨ ᱱᱤᱛᱚᱜ ᱫᱚ ᱛᱤᱠᱤᱱ ᱮᱱᱟ, ᱱᱤᱛᱚᱜ ᱫᱚ ᱫᱟᱠᱟ ᱡᱚᱢ ᱦᱩᱭᱩᱜᱼᱟ ᱟᱜᱮ, ᱛᱟᱨᱯᱚᱨᱮ ᱢᱟᱱᱮ ᱟᱨᱦᱚᱸ ᱨᱚᱦᱚᱭ ᱫᱷᱩᱨᱟᱹᱣ ᱦᱩᱭᱩᱜᱼᱟ ᱱᱟᱦᱟᱜ᱾ ᱟᱨ ᱛᱟᱭᱱᱚᱢ ᱨᱮᱯᱮ ᱧᱮᱞ ᱧᱟᱢ ᱮᱫᱟ, ᱦᱟᱱᱮ ᱟᱲᱮ ᱨᱮ, ᱦᱟᱱᱮ ᱟᱲᱮ ᱨᱮ ᱜᱟᱹᱪᱷᱤᱧ ᱛᱩᱫ ᱫᱚᱦᱚ ᱠᱟᱫᱟ᱾ ᱟᱨ ᱤᱱᱟᱹ ᱟᱲᱮ ᱨᱮᱦᱚᱸᱧ ᱛᱩᱫ ᱠᱟᱱ ᱜᱮᱭᱟ, ᱦᱟᱱᱮ ᱜᱟᱹᱪᱷᱤ ᱞᱟᱛᱟᱨ ᱨᱮ ᱢᱮᱱᱟᱜᱼᱟ᱾ ᱟᱨ ᱤᱧ ᱮᱥᱠᱟᱨ ᱜᱮ ᱛᱩᱫ ᱠᱟᱹᱱᱟᱹᱧ᱾ ᱛᱚ ᱟᱨᱦᱚᱸ ᱢᱤᱫ ᱵᱤᱜᱷᱟᱹ ᱨᱮᱭᱟᱜ ᱜᱟᱹᱪᱷᱤ ᱛᱩᱫ ᱦᱩᱭᱩᱜ ᱛᱤᱧᱟᱹ ᱟᱨ ᱤᱫᱤ ᱦᱩᱭᱩᱜᱼᱟ᱾ ᱛᱚ ᱴᱷᱤᱠ ᱜᱮᱭᱟ, ᱢᱟᱱᱮ ᱦᱩᱲᱩ ᱨᱚᱦᱚᱭ ᱧᱮᱞ ᱦᱚᱪᱚ ᱯᱮᱭᱟ, ᱟᱞᱚᱯᱮ ᱥᱠᱤᱯ ᱛᱟᱵᱚᱱᱟ ᱵᱷᱤᱰᱤᱭᱳ ᱱᱤᱭᱟᱹ, ᱟᱨ ᱧᱮᱞ ᱛᱮᱜᱮ ᱛᱟᱦᱮᱱ ᱛᱟᱵᱚᱱ ᱯᱮ᱾ ᱜᱟᱭᱤᱥ, ᱱᱚᱝᱠᱟ ᱦᱩᱲᱩ ᱜᱚᱰᱟ ᱨᱮ ᱢᱮᱱᱟᱜ ᱞᱮᱭᱟ ᱟᱨ ᱫᱟᱠᱟ ᱞᱮ ᱡᱚᱢ ᱠᱮᱫᱟᱞᱮ᱾ ᱟᱨ ᱫᱟᱠᱟ ᱡᱚᱢ ᱵᱟᱲᱟ ᱠᱟᱛᱮ ᱱᱤᱛᱚᱜ ᱞᱮ ᱫᱷᱩᱨᱟᱹᱜᱼᱟ ᱦᱩᱲᱩ ᱨᱚᱦᱚᱭ᱾ ᱟᱨ ᱤᱱᱟᱹ ᱨᱮ ᱩᱱᱤ ᱵᱟᱹᱦᱩ ᱢᱮᱱᱟᱭᱟ, ᱠᱚᱭᱚᱜ ᱮᱢ ᱭᱟ, ᱠᱚᱭᱚᱜ ᱢᱮ᱾ ᱪᱟᱸᱫᱚ ᱢᱮᱱᱟᱭᱟ ᱛᱚ, ᱟᱹᱰᱤ ᱢᱟᱱᱮ ᱧᱩᱛ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱦᱩᱲᱩ ᱨᱚᱦᱚᱭ ᱞᱮ ᱫᱷᱩᱨᱟᱹᱜᱼᱟ ᱱᱤᱛᱚᱜ᱾ ᱟᱨ ᱱᱤᱭᱟᱹ ᱨᱮ ᱢᱮᱱᱟᱜ ᱠᱚᱣᱟ ᱦᱚᱲ ᱟᱨᱦᱚᱸ, ᱩᱱᱠᱩ ᱫᱩᱲᱩᱵ ᱵᱟᱲᱟ ᱟᱠᱟᱱᱟ ᱠᱚ᱾ ᱟᱨ ᱩᱱᱤ ᱫᱚ ᱠᱷᱩᱭᱱᱤ ᱵᱮᱱᱟᱣ ᱛᱟᱞᱮᱭᱟ, ᱱᱩᱜᱼᱩ ᱱᱤᱴᱟᱜ ᱫᱚ ᱟᱹᱰᱤ ᱟᱸᱴ, ᱟᱹᱰᱤ ᱟᱸᱴ ᱜᱮ ᱠᱷᱩᱭᱱᱤ ᱡᱚᱢ ᱛᱟᱞᱮᱭᱟ᱾ ᱠᱷᱩᱭᱱᱤ ᱠᱚ ᱨᱟᱴᱟᱣ ᱫᱟ᱾ ᱟᱹᱰᱤ ᱟᱸᱴ ᱛᱷᱟᱢᱟ ᱠᱚᱨᱮ ᱡᱚᱢ ᱵᱟᱲᱟᱭᱟ ᱱᱩᱭᱴᱟᱜ ᱫᱚ᱾ ᱢᱮᱱᱫᱟᱭ ᱦᱩᱲᱩ ᱞᱮ ᱨᱚᱦᱚᱭ ᱫᱟ᱾ ᱱᱤᱭᱟᱹ ᱱᱚᱰᱮ ᱨᱮ ᱢᱚᱧᱡᱚᱞᱤ ᱦᱟᱹᱱᱤ᱾ ᱦᱮᱸ, ᱟᱹᱣᱨᱤ᱾ ᱟᱹᱣᱨᱤ ᱱᱟᱜ ᱛᱮ᱾ ᱧᱮᱞᱮ ᱢᱮ᱾ ᱛᱚ ᱴᱷᱤᱠ ᱜᱮᱭᱟ᱾ ᱦᱩᱲᱩ ᱨᱚᱦᱚᱭ ᱨᱮ ᱫᱷᱩᱨᱟᱹᱣ ᱞᱮᱱ ᱜᱮ᱾ ᱠᱚᱭᱚᱜ ᱵᱟᱲᱟᱭ ᱢᱮ᱾ ᱮᱠᱫᱚᱢ ᱵᱚᱱᱤᱛᱟ᱾ ᱤᱧ ᱫᱚ ᱵᱟᱹᱧ ᱠᱚᱭᱚᱜᱟ᱾ ᱛᱚ ᱜᱟᱭᱤᱥ, ᱦᱚᱸ ᱱᱚᱝᱠᱟ ᱯᱮ ᱧᱮᱞ ᱧᱟᱢ ᱮᱫᱟ, ᱦᱚᱸ ᱱᱚᱝᱠᱟ ᱜᱟᱹᱪᱷᱤ ᱟᱹᱴᱤ, ᱦᱳᱭ ᱜᱚᱴᱟ᱾ ᱛᱚ ᱜᱚᱴᱟᱧ ᱞᱟᱦᱟᱧ ᱯᱟᱥᱱᱟᱣ ᱴᱷᱤᱠ ᱠᱟᱫᱟ, ᱦᱟᱱᱟ ᱮᱴᱟᱜ ᱢᱤᱫᱴᱮᱡ ᱠᱷᱮᱛ ᱢᱮᱱᱟᱜᱼᱟ᱾ ᱛᱚ ᱜᱚᱴᱟᱧ ᱯᱟᱥᱱᱟᱣ ᱴᱷᱤᱠ ᱠᱟᱫᱟ ᱟᱨ ᱦᱩᱲᱩ ᱨᱚᱦᱚᱭ ᱦᱚᱲ ᱯᱮ ᱧᱮᱞᱮᱫ ᱠᱚᱣᱟ, ᱦᱚᱸ ᱱᱚᱝᱠᱟᱧ ᱩᱫᱩᱜ ᱯᱮ ᱠᱟᱱᱟ᱾ ᱛᱚ ᱨᱚᱦᱚᱭ ᱠᱚ ᱫᱷᱩᱨᱟᱹᱣ ᱠᱟᱱᱟ ᱟᱨ ᱤᱧ ᱫᱚ ᱱᱟᱦᱟᱜ ᱤᱧ ᱛᱟᱭᱱᱚᱢ ᱠᱟᱱᱟ᱾ ᱜᱟᱹᱪᱷᱤᱧ ᱟᱹᱜᱩ ᱠᱮᱫᱟ ᱵᱷᱟᱹᱨᱭᱟᱹ ᱠᱚᱛᱮ, ᱫᱟᱠᱟ ᱠᱚ ᱡᱚᱢ ᱵᱟᱲᱟ ᱠᱟᱛᱮ᱾ ᱛᱚ ᱱᱚᱜᱼᱚ ᱱᱚᱝᱠᱟ ᱠᱚ ᱨᱚᱦᱚᱭᱮᱫᱟ, ᱧᱮᱞ ᱦᱚᱪᱚᱭᱮᱫ ᱯᱮᱭᱟᱹᱧ᱾ ᱟᱵᱚ ᱫᱚ ᱦᱟᱱᱟ ᱨᱮ ᱢᱮᱱᱟᱭᱟ, ᱦᱟᱱᱟ ᱥᱟᱭᱤᱰ ᱨᱮ᱾ ᱱᱚᱜᱼᱚ ᱱᱚᱝᱠᱟ ᱨᱚᱦᱚᱭ ᱦᱚᱨ᱾ ᱟᱨ ᱦᱚᱸᱜᱼᱚᱭ ᱯᱮ ᱧᱮᱞ ᱧᱟᱢ ᱮᱫᱟ, ᱦᱟᱱᱟ ᱢᱩᱪᱟᱹᱫ ᱠᱷᱚᱱ ᱱᱤᱭᱟᱹ ᱢᱩᱪᱟᱹᱫ ᱫᱷᱟᱹᱨᱤᱡ ᱞᱮ ᱨᱚᱦᱚᱭ ᱟᱹᱜᱩ ᱠᱮᱫᱟ᱾ 3 ᱵᱤᱜᱷᱟᱹ ᱞᱮ ᱨᱚᱦᱚᱭᱮᱫᱟ ᱦᱟᱸᱜ ᱠᱮᱵᱚᱞ᱾ ᱚᱸᱰᱮ ᱵᱟᱹᱦᱩ ᱨᱚᱦᱚᱭ ᱫᱟᱭ, ᱟᱨ ᱦᱚᱸᱜᱼᱚᱭ ᱨᱚᱦᱚᱭ ᱫᱚ ᱦᱚᱸᱜᱼᱚ ᱱᱚᱝᱠᱟ ᱧᱮᱞ ᱛᱟᱵᱚᱱ ᱯᱮ᱾ ᱛᱚ ᱪᱮᱫᱠᱟ ᱠᱚ ᱨᱚᱦᱚᱭᱮᱫᱟ ᱞᱟᱹᱭ ᱛᱟᱵᱚᱱᱟᱯᱮ ᱠᱚᱢᱮᱱᱴ ᱨᱮ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱧᱮᱞ ᱛᱟᱵᱚᱱ ᱯᱮ ᱵᱷᱤᱰᱤᱭᱳ ᱨᱮ᱾ ᱟᱨ ᱜᱟᱭᱤᱥ, ᱱᱚᱜᱼᱚ ᱱᱚᱝᱠᱟ ᱟᱹᱭᱩᱵ ᱵᱮᱞᱟ ᱪᱟᱵᱟᱜ ᱠᱟᱱᱟ ᱱᱟᱦᱟᱜ, ᱟᱨ ᱨᱚᱦᱚᱭ ᱛᱮᱜᱮ ᱢᱮᱱᱟᱜ ᱞᱮᱭᱟ ᱦᱩᱲᱩ᱾ ᱟᱨ ᱱᱤᱛᱚᱜ ᱫᱚ ᱵᱟᱡᱟᱜ ᱠᱟᱱᱟ 4ᱴᱟ ᱵᱟᱡᱟᱜ ᱠᱟᱱᱟ, ᱛᱚ ᱨᱚᱦᱚᱭ ᱛᱮᱜᱮ ᱢᱮᱱᱟᱜ ᱞᱮᱭᱟ ᱦᱩᱲᱩ᱾ ᱟᱨ ᱵᱟᱹᱦᱩ ᱦᱟᱹᱱᱤ ᱯᱮ ᱧᱮᱞᱮ ᱠᱟᱱᱟ, ᱦᱟᱹᱱᱤ ᱦᱟᱸᱰᱮ᱾ ᱛᱚ ᱚᱱᱟ ᱞᱮ ᱨᱚᱦᱚᱭ ᱪᱟᱵᱟ ᱠᱮᱫᱟ ᱜᱚᱴᱟ᱾ ᱛᱚ ᱱᱟᱦᱟᱜ ᱱᱤᱛᱚᱜ ᱫᱚ ᱢᱟᱱᱮ ᱟᱹᱭᱩᱵ ᱪᱟᱵᱟᱜ ᱠᱟᱱᱟ, ᱛᱚ ᱫᱟᱲᱮᱭᱟᱜ ᱠᱟᱱᱟᱞᱮ ᱛᱤᱱᱟᱹᱜ ᱜᱟᱱ ᱨᱚᱦᱚᱭ ᱦᱟᱸᱜ, ᱛᱟᱨᱯᱚᱨᱮ ᱱᱟᱦᱟᱜ ᱤᱧ ᱞᱟᱹᱭ ᱯᱮᱭᱟ᱾